ᱛᱮᱦᱮᱧᱟᱜ ᱦᱮᱞᱢᱮᱞ ᱫᱚ ᱟᱹᱰᱤ ᱱᱟᱯᱟᱭ ᱟᱨ ᱟᱹᱰᱤ ᱵᱷᱟᱹᱜᱤ ᱦᱩᱭ ᱠᱟᱱᱟ᱾ ᱟᱨ ᱱᱚᱝᱠᱟ ᱞᱮ ᱥᱟᱯᱲᱟᱣ ᱞᱮᱜᱼᱟ, ᱦᱟᱱᱟ ᱠᱚᱲᱤᱠᱟᱯᱩᱨ ᱚᱠᱟ ᱵᱟᱨᱤᱯᱚᱫᱟ ᱨᱮ ᱜᱩᱨᱩ ᱜᱚᱢᱠᱮ ᱡᱟᱦᱟᱸ ᱴᱷᱟᱶ ᱨᱮᱠᱤᱱ ᱛᱟᱦᱮᱸ ᱞᱮᱱ ᱛᱟᱦᱮᱸᱫ, ᱚᱱᱟ ᱡᱟᱭᱜᱟ ᱠᱷᱚᱱ, ᱚᱱᱟ ᱴᱷᱟᱶ ᱠᱷᱚᱱ ᱡᱟᱦᱟᱸ ᱯᱮᱨᱮᱡ ᱴᱷᱤᱞᱤ ᱥᱟᱹᱜᱩᱱ ᱥᱩᱯᱟᱹᱲᱤ ᱫᱤᱯᱤᱞ ᱠᱟᱛᱮ ᱟᱹᱰᱤᱜᱟᱱ ᱠᱩᱲᱤ ᱜᱤᱫᱽᱨᱟᱹ ᱠᱚ ᱱᱚᱰᱮ ᱠᱚ ᱨᱟᱞᱤ ᱠᱟᱛᱮ ᱠᱚ ᱥᱮᱴᱮᱨ ᱞᱮᱱᱟ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱦᱤᱛ ᱞᱟᱹᱭ, ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱦᱚᱨᱮ ᱩᱫᱩᱜ ᱚᱞ ᱪᱤᱠᱤ᱾ ᱦᱚᱨᱮ ᱩᱫᱩᱜ ᱚᱞ ᱪᱤᱠᱤ᱾ ᱦᱚᱨᱮ ᱩᱫᱩᱜ ᱚᱞ ᱪᱤᱠᱤ᱾ ᱨᱤᱱᱤᱡ ᱚᱱᱚᱞᱤᱭᱟᱹ ᱠᱟᱱᱟ᱾ ᱛᱮᱦᱮᱧᱟᱜ ᱦᱮᱞᱢᱮᱞ ᱫᱚ ᱟᱹᱰᱤ ᱱᱟᱯᱟᱭ ᱟᱨ ᱟᱹᱰᱤ ᱵᱷᱟᱹᱜᱤ ᱦᱩᱭ ᱠᱟᱱᱟ᱾ ᱟᱨ ᱱᱚᱝᱠᱟ ᱞᱮ ᱥᱟᱯᱲᱟᱣ ᱞᱮᱜᱼᱟ, ᱦᱟᱱᱟ ᱠᱚᱲᱤᱠᱟᱯᱩᱨ ᱚᱠᱟ ᱵᱟᱨᱤᱯᱚᱫᱟ ᱨᱮ ᱜᱩᱨᱩ ᱜᱚᱢᱠᱮ ᱡᱟᱦᱟᱸ ᱴᱷᱟᱶ ᱨᱮᱠᱤᱱ ᱛᱟᱦᱮᱸ ᱞᱮᱱ ᱛᱟᱦᱮᱸᱫ, ᱚᱱᱟ ᱡᱟᱭᱜᱟ ᱠᱷᱚᱱ, ᱚᱱᱟ ᱴᱷᱟᱶ ᱠᱷᱚᱱ ᱡᱟᱦᱟᱸ ᱯᱮᱨᱮᱡ ᱴᱷᱤᱞᱤ ᱥᱟᱹᱜᱩᱱ ᱥᱩᱯᱟᱹᱲᱤ ᱫᱤᱯᱤᱞ ᱠᱟᱛᱮ ᱟᱹᱰᱤᱜᱟᱱ ᱠᱩᱲᱤ ᱜᱤᱫᱽᱨᱟᱹ ᱠᱚ ᱱᱚᱰᱮ ᱠᱚ ᱨᱟᱞᱤ ᱠᱟᱛᱮ ᱠᱚ ᱥᱮᱴᱮᱨ ᱞᱮᱱᱟ᱾ ᱚᱱᱟ ᱥᱟᱶᱛᱮ ᱡᱟᱦᱟᱸ ᱠᱚ ᱛᱟᱦᱮᱸ ᱠᱟᱱᱟ ᱠᱚᱲᱟ ᱜᱤᱫᱽᱨᱟᱹ ᱠᱚ, ᱩᱱᱠᱩ ᱠᱚᱦᱚᱸ ᱱᱚᱰᱮ ᱠᱚ ᱥᱮᱴᱮᱨ ᱞᱮᱱᱟ᱾ ᱚᱱᱟ ᱥᱮᱴᱮᱨ ᱠᱟᱛᱮ ᱱᱚᱰᱮ ᱟᱞᱮᱭᱟᱜ ᱯᱷᱞᱟᱜ ᱦᱳᱥᱴᱤᱝ ᱦᱟᱸᱜ ᱦᱩᱭ ᱞᱮᱱᱟ, ᱡᱟᱦᱟᱸ ᱠᱤ ᱪᱤᱨ ᱦᱤᱯᱤᱲ ᱦᱩᱭ ᱞᱮᱱᱟ ᱟᱞᱮ ᱟᱭᱥᱣᱟ, All India Santali Writers Association ᱨᱮᱭᱟᱜ ᱚᱠᱟ ᱟᱭᱥᱣᱟ ᱦᱤᱯᱤᱲ ᱦᱩᱭ ᱞᱮᱱᱟ᱾ ᱟᱞᱮ ᱟᱭᱥᱣᱟ, All India Santali Writers Association ᱨᱮᱭᱟᱜ ᱚᱠᱟ ᱟᱭᱥᱣᱟ ᱨᱮᱭᱟᱜ ᱪᱤᱨ ᱛᱟᱦᱮᱸ ᱠᱟᱱᱟ, ᱚᱱᱟ ᱪᱤᱨ ᱦᱤᱯᱤᱲ ᱱᱚᱰᱮ ᱦᱩᱭᱱᱟ᱾ ᱟᱨ ᱩᱱᱠᱩ ᱠᱚ ᱡᱚᱛᱚ ᱢᱮᱥᱟ ᱠᱟᱛᱮ ᱱᱚᱰᱮ ᱜᱩᱨᱩ ᱜᱚᱢᱠᱮ ᱛᱟᱹᱠᱤᱱᱟᱜ ᱚᱠᱟ ᱦᱟᱸᱜ ᱥᱮᱨᱮᱧ ᱛᱟᱦᱮᱸ ᱠᱟᱱᱟ, ᱞᱟᱥᱟᱬᱦᱮᱫ ᱜᱮ ᱫᱷᱚᱨᱚᱢ ᱞᱟᱥᱟᱬᱦᱮᱫ ᱜᱮ, ᱱᱚᱣᱟ ᱠᱚ ᱤᱭᱟᱹ ᱠᱮᱜᱼᱟ᱾ ᱛᱟᱨᱯᱚᱨᱮ ᱠᱟᱠᱞᱮ ᱦᱩᱭᱱᱟ, ᱟᱹᱰᱤ ᱱᱟᱯᱟᱭ ᱜᱮ ᱦᱩᱭ ᱠᱟᱱᱟ᱾ ᱡᱚᱛᱚ ᱚᱱᱟ ᱠᱟᱹᱢᱤ ᱥᱟᱹᱛ ᱛᱟᱭᱚᱢ ᱢᱮᱞᱟᱝᱠᱤ ᱨᱮ ᱟᱵᱚᱣᱟᱜ ᱚᱠᱟ ᱵᱚ ᱥᱟᱯᱲᱟᱣ ᱟᱠᱟᱫᱼᱟ ᱦᱮᱞᱢᱮᱞ ᱨᱮᱭᱟᱜ, All India Santali Writers Association ᱨᱮᱭᱟᱜ ᱚᱠᱟ 8 ᱟᱱᱟᱜ ᱦᱮᱞᱢᱮᱞ ᱢᱮᱱᱟᱜᱼᱟ, ᱚᱱᱟ ᱦᱮᱞᱢᱮᱞ ᱨᱮᱭᱟᱜ ᱠᱟᱹᱢᱤ ᱦᱚᱨᱟ ᱦᱟᱸᱜ ᱞᱮ ᱥᱟᱯᱲᱟᱣ ᱠᱮᱜᱼᱟ᱾ ᱤᱱᱟᱹ ᱛᱟᱭᱚᱢ᱾ ᱟᱪᱪᱷᱟ, ᱱᱚᱣᱟ ᱱᱚᱝᱠᱟ ᱫᱚ ᱢᱟᱱᱮ ᱚᱠᱚᱭ ᱠᱚ ᱜᱮᱥᱴ ᱠᱚ ᱛᱟᱦᱮᱸ ᱠᱟᱱᱟ, ᱪᱮᱫ ᱠᱚ ᱛᱟᱯᱮ ᱩᱫᱽᱫᱮᱥᱥᱚ? ᱜᱤᱨᱤᱥ ᱢᱩᱨᱢᱩ ᱜᱚᱢᱠᱮ ᱛᱟᱹᱠᱤᱱ ᱵᱟᱝᱠᱤᱱ ᱥᱮᱴᱮᱨ ᱫᱟᱲᱮᱭᱟᱫᱟ? ᱵᱟᱰᱟᱭ ᱧᱟᱢ ᱟᱠᱟᱱᱟ, ᱟᱵᱚ ᱥᱮᱠᱨᱮᱴᱟᱨᱤ ᱚᱠᱚᱭ ᱦᱟᱸᱜ ᱢᱮᱱᱟᱜ ᱚᱨᱡᱩᱱ ᱢᱟᱨᱟᱱᱰᱤ, ᱩᱱᱠᱤᱱ ᱴᱷᱮᱱ ᱠᱷᱚᱱ ᱦᱟᱸᱜ ᱡᱟᱦᱟᱸ ᱞᱤᱧ ᱵᱟᱰᱟᱭ ᱧᱟᱢ ᱟᱠᱟᱫᱼᱟ, ᱩᱱᱠᱤᱱ ᱫᱚ ᱦᱚᱲᱢᱚ ᱠᱷᱟᱨᱟᱯ ᱠᱷᱟᱹᱛᱤᱨ ᱠᱤᱢᱥ ᱨᱮ ᱦᱟᱸᱜ ᱮᱰᱢᱤᱥᱚᱱ ᱠᱟᱛᱮ ᱢᱮᱱᱟᱜ ᱠᱤᱱᱟ, ᱦᱚᱥᱯᱤᱴᱟᱞ ᱨᱮ ᱢᱮᱱᱟᱜ ᱠᱤᱱᱟ, ᱚᱱᱟ ᱠᱷᱟᱹᱛᱤᱨ ᱩᱱᱠᱤᱱ ᱫᱚ ᱵᱟᱹᱠᱤᱱ ᱥᱮᱴᱮᱨ ᱫᱟᱲᱮ ᱠᱟᱣᱜᱼᱟ᱾ ᱟᱨ ᱛᱤᱱᱟᱹᱝ ᱜᱚᱢᱠᱮ ᱠᱚᱠᱚ ᱛᱟᱦᱮᱸ ᱠᱟᱱᱟ, ᱛᱮᱦᱮᱧ ᱢᱟ ᱱᱚᱨᱮᱱᱫᱨᱚ ᱢᱳᱫᱤ ᱦᱟᱸᱜ ᱦᱤᱡᱩᱜ ᱠᱟᱱᱟ, ᱚᱠᱟ ᱡᱷᱟᱨᱥᱩᱜᱩᱲᱟ ᱨᱮ ᱚᱱᱠᱟᱧ ᱟᱸᱡᱚᱢ ᱧᱟᱢ ᱟᱠᱟᱫᱼᱟ᱾ ᱛᱚ ᱩᱱᱠᱩ ᱜᱚᱢᱠᱮ ᱠᱚᱦᱚᱸ ᱠᱚ ᱱᱮᱣᱛᱟ ᱵᱟᱨᱛᱮ ᱞᱮᱱᱟ, ᱮᱢᱮᱞᱮ ᱠᱚ, ᱢᱚᱱᱛᱨᱤ ᱠᱚ, ᱮᱢᱟᱱ ᱠᱚ, ᱩᱱᱠᱩ ᱵᱟᱝ ᱠᱚ ᱥᱮᱴᱮᱨ ᱫᱟᱲᱮᱭᱟᱜᱼᱟ᱾ ᱮᱱᱛᱮ ᱨᱮᱦᱚᱸ ᱥᱟᱶᱦᱮᱫ ᱫᱚᱨᱚᱫᱤᱭᱟᱹ, ᱥᱟᱱᱛᱟᱲ ᱥᱟᱶᱛᱟ ᱫᱚᱨᱚᱫᱤᱭᱟᱹ, ᱯᱟᱹᱨᱥᱤ ᱫᱚᱨᱚᱫᱤᱭᱟᱹ, ᱱᱚᱝᱠᱟᱱ ᱦᱚᱲ ᱠᱚᱫᱚ ᱡᱚᱛᱚ ᱠᱚᱠᱚ ᱥᱮᱴᱮᱨ ᱟᱠᱟᱱᱟ᱾ ᱩᱱᱠᱩᱣᱟᱜ ᱫᱚ ᱵᱟᱝ ᱠᱚ ᱥᱮᱴᱮᱨ ᱟᱠᱟᱱ ᱨᱮᱦᱚᱸ ᱠᱟᱹᱢᱤ ᱦᱚᱨᱟ ᱫᱚ ᱟᱹᱰᱤ ᱱᱟᱯᱟᱭ ᱜᱮ ᱦᱩᱭ ᱟᱠᱟᱱᱟ᱾ ᱟᱫᱚ ᱟᱞᱮᱭᱟᱜ ᱫᱤᱥ ᱦᱩᱫᱤᱥ ᱫᱚ ᱱᱚᱣᱟ ᱠᱟᱱᱟ, ᱱᱟᱣᱟ ᱚᱱᱚᱞᱤᱭᱟᱹ ᱠᱚᱞᱮ ᱵᱮᱱᱟᱣ ᱠᱚᱣᱟ ᱟᱨ ᱚᱞ ᱪᱤᱠᱤ ᱪᱮᱫ ᱞᱮᱠᱟᱨᱮ ᱪᱟᱨᱦᱟᱣ ᱯᱟᱥᱱᱟᱜᱼᱟ, ᱚᱞ ᱪᱤᱠᱤ ᱨᱮᱭᱟᱜ ᱪᱮᱫ ᱞᱮᱠᱟᱨᱮ ᱦᱟᱨᱟ ᱵᱩᱨᱩᱜᱼᱟ, ᱥᱟᱱᱛᱟᱲ ᱯᱟᱹᱨᱥᱤ ᱥᱟᱱᱟᱢ ᱦᱚᱲ ᱠᱚ ᱵᱟᱰᱟᱭᱟ ᱟᱨ ᱱᱚᱣᱟ ᱨᱮᱭᱟᱜ ᱦᱮᱲᱮᱢ ᱠᱟᱥᱟ ᱥᱟᱱᱟᱢ ᱠᱚᱠᱚ ᱪᱟᱠᱷᱟᱭᱟ᱾ 100 ᱥᱮᱨᱢᱟ ᱯᱩᱨᱟᱹᱣᱮᱱᱟ, ᱚᱱᱟ 100 ᱥᱮᱨᱢᱟ ᱯᱩᱨᱟᱹᱣ ᱨᱮ ᱟᱫᱚ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱳᱰᱤᱥᱟ ᱪᱟᱸᱜᱟ ᱠᱷᱚᱱ ᱱᱚᱣᱟᱭ ᱰᱤᱥᱟᱭᱤᱰ ᱟᱠᱟᱫᱼᱟ, ᱱᱤᱥᱯᱚᱛᱤ ᱟᱠᱟᱫᱼᱟᱭ ᱡᱮ 100 ᱜᱚᱴᱟᱝ ᱚᱱᱚᱞᱤᱭᱟᱹ ᱠᱚ ᱱᱚᱰᱮ ᱢᱟᱹᱱ ᱥᱟᱨᱦᱟᱣ ᱮ ᱮᱢᱟ ᱠᱚᱣᱟ᱾ ᱚᱱᱟ ᱥᱟᱶᱛᱮ ᱫᱷᱩᱲᱤ ᱫᱷᱟᱹᱨᱛᱤ ᱨᱮᱱ ᱚᱱᱚᱞᱤᱭᱟᱹ ᱛᱤᱱᱟᱹᱝ ᱢᱮᱱᱟᱜ ᱠᱚᱣᱟ, ᱚᱠᱚᱭᱟᱜ ᱮᱱᱮᱢ ᱠᱚ ᱢᱮᱱᱟᱜᱼᱟ, ᱟᱵᱚ ᱠᱷᱟᱴᱚ ᱜᱟᱭᱟᱱ ᱞᱮᱠᱟᱛᱮ ᱦᱚᱲ ᱠᱚ ᱩᱫᱽᱜᱟᱹᱣ ᱞᱮᱫ ᱠᱚᱣᱟ, ᱩᱫᱩᱜ ᱟᱫ ᱠᱚ ᱛᱟᱦᱮᱸᱫ ᱠᱚ, ᱥᱟᱸᱫᱮᱥ ᱠᱚ ᱥᱮᱴᱮᱨᱟᱫ ᱠᱚ ᱛᱟᱦᱮᱸᱫ, ᱩᱱᱠᱩ ᱠᱚᱦᱚᱸ ᱟᱞᱮ ᱞᱮ ᱥᱟᱨᱦᱟᱣ ᱠᱮᱫ ᱠᱚᱣᱟ᱾ ᱟᱨ ᱚᱱᱚᱞᱤᱭᱟᱹ ᱠᱚᱦᱚᱸ ᱛᱤᱱᱟᱹᱜ ᱢᱮᱱᱟᱜ ᱠᱚᱣᱟ, ᱩᱱᱠᱩ ᱦᱚᱸ ᱞᱮ ᱥᱟᱨᱦᱟᱣ ᱠᱮᱫ ᱠᱚᱣᱟ᱾ ᱚᱱᱠᱟᱜᱮ ᱚᱱᱠᱟᱱᱟᱜ ᱠᱟᱹᱢᱤ ᱦᱚᱨᱟ ᱦᱟᱸᱜ ᱥᱟᱯᱲᱟᱣ ᱟᱠᱟᱱᱟ᱾ ᱟᱨ ᱚᱱᱟᱜᱮ ᱦᱟᱸᱜ ᱩᱫᱽᱫᱮᱥᱥᱚ ᱦᱩᱭᱩᱜ ᱠᱟᱱᱟ ᱟᱵᱚ ᱪᱤᱠᱤ ᱯᱟᱹᱨᱥᱤ ᱪᱟᱨᱦᱟᱣ ᱯᱟᱥᱱᱟᱣ ᱨᱮᱭᱟᱜ ᱢᱚᱦᱚᱠ ᱠᱟᱱᱟ, ᱚᱱᱟ ᱨᱮᱭᱟᱜ ᱵᱤᱪᱟᱹᱨ ᱫᱷᱟᱨᱟ ᱠᱟᱱᱟ, ᱚᱱᱟᱜᱮ ᱦᱟᱸᱜ ᱟᱞᱮᱭᱟᱜ ᱠᱟᱹᱢᱤ ᱦᱚᱨᱟ ᱫᱚ ᱢᱮᱱᱟᱜᱼᱟ᱾ ᱱᱤᱛ ᱫᱷᱟᱹᱵᱤᱡ ᱦᱚᱸ ᱪᱟᱹᱞᱩ ᱟᱠᱟᱱᱟ᱾ ᱛᱮᱦᱮᱧ ᱫᱚ ᱦᱟᱸᱜ ᱚᱱᱟᱜᱮ ᱦᱩᱭᱱᱟ᱾ ᱟᱨ ᱛᱮᱦᱮᱧ ᱫᱚ ᱟᱨᱦᱚᱸ ᱥᱤᱸᱜᱟᱹᱲ ᱵᱮᱲᱟ ᱫᱚ ᱦᱟᱸᱜ ᱚᱱᱟ ᱯᱚᱯᱤᱭᱟ ᱢᱤᱫᱴᱟᱝ ᱚᱱᱠᱟ ᱤᱱᱴᱟᱨᱱᱮᱥᱱᱟᱞ ᱯᱷᱤᱞᱢ ᱮᱣᱟᱨᱰ ᱦᱟᱸᱜ ᱮ ᱧᱟᱢ ᱟᱠᱟᱫ ᱛᱟᱵᱚᱱᱟ, ᱤᱱᱴᱟᱨᱱᱮᱥᱱᱟᱞ ᱯᱷᱤᱞᱢ ᱯᱚᱯᱤᱭᱟ᱾ ᱟᱨ ᱢᱤᱫᱴᱟᱝ ᱠᱷᱟᱴᱚ ᱜᱟᱭᱟᱱ ᱦᱟᱸᱜ ᱢᱮᱱᱟᱜᱼᱟ, ᱵᱟᱝ ᱫᱚ ᱚᱞᱚᱝ ᱞᱤᱠᱷᱚᱱ ᱵᱟᱝ ᱫᱚ ᱠᱚᱨᱚᱢ ᱠᱚᱯᱟᱲ, ᱥᱟᱱᱛᱟᱲᱤ ᱜᱟᱭᱟᱱ ᱦᱟᱸᱜ ᱥᱟᱯᱲᱟᱣ ᱟᱠᱟᱱᱟ᱾ ᱚᱱᱟ ᱫᱷᱤᱱᱟᱹᱝ ᱵᱮᱲᱟ ᱦᱟᱸᱜ, ᱥᱤᱸᱜᱟᱹᱲ ᱵᱮᱲᱟ ᱦᱟᱸᱜ ᱚᱱᱟ ᱥᱟᱯᱲᱟᱜᱼᱟ᱾ ᱚᱱᱟ ᱥᱟᱶᱛᱮ ᱟᱨᱦᱚᱸ ᱮᱱᱮᱡ ᱠᱚ, ᱥᱮᱨᱮᱧ ᱠᱚ, ᱮᱢᱟᱱ ᱠᱚ, ᱴᱨᱟᱰᱤᱥᱚᱱᱟᱞ ᱮᱱᱮᱡ ᱥᱮᱨᱮᱧ ᱠᱚ ᱡᱚᱛᱚ ᱞᱮᱠᱟᱱᱟᱜ ᱦᱟᱸᱜ ᱥᱟᱯᱲᱟᱣ ᱟᱠᱟᱱᱟ᱾ ᱡᱚᱛᱚ ᱞᱮᱠᱟ ᱦᱚᱲ ᱠᱚ ᱵᱩᱡᱷᱟᱹᱣ ᱫᱟᱲᱮᱭᱟᱜᱼᱟ, ᱟᱸᱡᱚᱢ ᱫᱟᱲᱮᱭᱟᱜᱼᱟ ᱠᱚ, ᱱᱚᱸᱰᱮ ᱠᱷᱚᱱ ᱠᱤᱪᱷᱩ ᱪᱮᱫ ᱠᱟᱛᱮ ᱠᱚ ᱪᱟᱞᱟᱜᱼᱟ ᱢᱮᱱᱛᱮ ᱟᱞᱮ ᱜᱟᱶᱛᱟ ᱫᱚ ᱦᱟᱸᱜ ᱞᱮ ᱴᱷᱟᱹᱣᱠᱟᱹ ᱟᱠᱟᱫᱼᱟ᱾ ᱴᱷᱤᱠ, ᱟᱹᱰᱤ ᱟᱹᱰᱤ ᱥᱟᱨᱦᱟᱣ᱾ ᱢᱟᱨᱟᱝ ᱯᱮᱲᱟ ᱠᱟᱛᱮ ᱠᱚ ᱱᱮᱣᱛᱟ ᱞᱮᱫ ᱵᱤᱱᱟ, ᱟᱨ ᱱᱚᱣᱟ ᱨᱟᱭᱴᱚᱨ ᱠᱚ ᱠᱚᱱᱯᱷᱟᱨᱮᱱᱥ ᱨᱮ ᱱᱚᱰᱮ ᱡᱩᱣᱟᱹᱱ ᱠᱚ ᱵᱤᱥᱛᱤ ᱠᱟᱛᱮ ᱪᱮᱫ ᱫᱤᱥᱟ ᱱᱤᱨᱫᱮᱥ ᱵᱤᱱ ᱮᱢᱟ ᱠᱚᱣᱟ ᱱᱤᱛᱚᱜ ᱨᱮᱱ ᱡᱩᱣᱟᱹᱱ ᱠᱚ ᱡᱟᱦᱟᱸ ᱞᱮᱠᱟ? ᱡᱩᱣᱟᱹᱱ ᱠᱚᱫᱚ ᱤᱧ ᱫᱚ ᱱᱤᱭᱟᱹᱜᱤᱧ ᱢᱮᱱᱟ ᱡᱮ ᱟᱜᱟᱢ ᱫᱤᱱ ᱨᱮ ᱵᱷᱟᱹᱜᱤ ᱠᱚ ᱚᱞᱚᱜ ᱢᱟ᱾ ᱟᱨ ᱪᱟᱹᱠᱨᱤ ᱥᱩᱢᱩᱝ ᱢᱟ ᱱᱤᱛᱚᱜ ᱡᱚᱛᱚ ᱜᱮᱵᱚᱱ ᱚᱞᱚᱜ ᱠᱷᱟᱱ ᱫᱚ ᱤᱧ ᱪᱮᱫ ᱞᱮᱠᱟᱛᱮ ᱪᱟᱹᱠᱨᱤᱧ ᱧᱟᱢᱟ, ᱤᱱᱟᱹ ᱜᱮᱛᱚ ᱢᱮᱱ ᱩᱫᱽᱫᱮᱥᱥᱚ ᱫᱚ ᱚᱱᱟ ᱜᱮ ᱛᱟᱦᱮᱱᱟ᱾ ᱛᱚᱵᱮ ᱱᱤᱛ ᱡᱟᱦᱟᱸ ᱛᱤᱱᱟᱹᱜ ᱥᱚᱨᱠᱟᱨ ᱪᱟᱹᱠᱨᱤ ᱵᱮᱱᱟᱣ ᱨᱮᱦᱚᱸ, ᱟᱵᱚ ᱡᱟᱦᱟᱸ ᱛᱤᱱᱟᱹᱜ ᱡᱟᱣᱟᱱ ᱠᱚᱠᱚ ᱥᱮᱬᱟᱜ ᱠᱟᱱᱟ, ᱡᱚᱛᱚ ᱪᱟᱹᱠᱨᱤ ᱧᱟᱢ ᱫᱚ ᱢᱩᱥᱠᱤᱞ ᱜᱮᱭᱟ᱾ ᱡᱮᱢᱚᱱ ᱱᱤᱛ ᱧᱮᱞᱚᱜ ᱠᱟᱱᱟ, ᱴᱮᱠᱱᱤᱠᱮᱞ ᱫᱚ ᱚᱠᱚᱭ ᱢᱮᱰᱤᱠᱮᱞ ᱠᱚᱨᱮ ᱰᱟᱠᱛᱚᱨ ᱠᱟᱱᱟ, ᱩᱱᱠᱩ ᱦᱚᱸ ᱵᱟᱠᱚ ᱧᱟᱢᱮᱫᱼᱟ, ᱤᱧᱡᱤᱱᱤᱭᱟᱨ ᱦᱚᱸ ᱵᱟᱠᱚ ᱧᱟᱢᱮᱫᱼᱟ᱾ ᱟᱫᱚ ᱚᱱᱟ ᱦᱤᱥᱟᱹᱵ ᱛᱮᱫᱚ ᱟᱠᱚ ᱪᱟᱹᱠᱨᱤ ᱫᱚ ᱱᱤᱡᱮ ᱛᱮᱦᱚᱸ ᱱᱮᱛᱟᱨ ᱵᱮᱱᱟᱣ ᱞᱟᱹᱠᱛᱤ᱾ ᱤᱧ ᱪᱟᱹᱠᱨᱤ ᱠᱷᱟᱱ ᱤᱧ ᱪᱮᱫ ᱞᱮᱠᱟᱛᱮᱧ ᱟᱹᱥᱩᱞᱚᱜᱼᱟ, ᱚᱱᱟ ᱨᱮᱱᱟᱜ ᱤᱧ ᱜᱮ ᱵᱩᱫᱽᱫᱷᱤ ᱠᱟᱛᱮ ᱤᱧ ᱤᱭᱟᱹᱭᱟ᱾ ᱡᱩᱫᱤ ᱢᱮᱱ ᱢᱮ, ᱚᱠᱚᱭᱟᱜ ᱪᱟᱥ ᱢᱮᱱᱟᱜᱼᱟ, ᱚᱱᱟ ᱪᱟᱥᱵᱟᱥ, ᱪᱟᱹᱥᱤ ᱥᱮᱬᱟ ᱪᱟᱹᱥᱤ ᱢᱮᱱᱟᱜ ᱨᱮᱦᱚᱸ ᱱᱮᱛᱟᱨ ᱩᱱᱠᱩ ᱦᱚᱸ ᱵᱟᱠᱚ ᱪᱟᱥᱟ᱾ ᱪᱤᱠᱟᱹ ᱠᱚ ᱮᱢᱟ? ᱚᱞ ᱯᱟᱲᱦᱟᱣ ᱚᱲᱟᱜ᱾ ᱟᱢ ᱫᱚ ᱱᱤᱭᱟᱹ ᱩᱭᱦᱟᱹᱨ ᱢᱮ, ᱤᱧᱟᱹᱜ ᱚᱠᱚᱭ ᱢᱮᱱᱟᱭ, ᱚᱠᱚᱭ ᱪᱟᱹᱥᱤ ᱠᱟᱱᱟᱭ, ᱢᱟᱱᱮ ᱢᱤᱫᱴᱟᱝ ᱠᱚ ᱢᱮᱱᱟ, ᱚᱠᱚᱭ ᱪᱟᱹᱥᱤ ᱡᱩᱫᱤ ᱵᱟᱭ ᱪᱟᱥ ᱠᱷᱟᱱ ᱩᱱᱤ ᱫᱚ ᱫᱷᱟᱹᱨᱛᱤ ᱠᱟᱱ᱾ ᱤᱭᱟᱹᱢ ᱜᱟᱹᱰᱤᱭᱟ ᱛᱮ ᱵᱟᱝ ᱤᱭᱟᱹ ᱠᱷᱟᱱ ᱫᱚ ᱚᱱᱟ ᱛᱮᱦᱚᱸ ᱟᱹᱥᱩᱞᱚᱜᱼᱟ᱾ ᱛᱚ ᱟᱵᱚ ᱱᱤᱛᱚᱝ ᱫᱚ ᱚᱯᱚᱨᱪᱩᱱᱤᱴᱤ ᱢᱮᱱᱟᱜᱼᱟ, ᱱᱤᱛ ᱵᱤᱡᱽᱱᱮᱥ ᱥᱮᱱ ᱫᱚᱠᱟᱱ, ᱠᱟᱹᱴᱤᱡ ᱫᱚᱠᱟᱱ ᱦᱚᱸ ᱠᱷᱩᱞᱟᱹᱣ ᱢᱮ᱾ ᱡᱮᱢᱚᱱ ᱢᱤᱫᱴᱮᱱ ᱧᱮᱞ ᱟᱠᱟᱫ ᱠᱚᱣᱟ, ᱟᱞᱮ ᱟᱹᱛᱩ ᱨᱮ ᱢᱤᱫᱴᱮᱱ ᱠᱚᱲᱟ ᱢᱮᱱᱟᱭᱟ, ᱩᱱᱤ ᱫᱚ ᱚᱱᱟ ᱪᱟᱱᱟᱪᱩᱨ ᱨᱮ, ᱪᱟᱱᱟᱪᱩᱨ ᱟᱹᱠᱷᱨᱤᱧ ᱠᱟᱛᱮ ᱟᱹᱥᱩᱞᱚᱜ ᱠᱟᱱ ᱜᱮᱭᱟ᱾ ᱚᱱᱟ ᱫᱤᱱ ᱢᱟ ᱵᱟᱢ ᱟᱹᱠᱷᱨᱤᱧᱟ, ᱦᱟᱴ ᱦᱤᱞᱳᱜ ᱮᱢ ᱟᱹᱠᱷᱨᱤᱧᱟ᱾ ᱟᱨ ᱡᱩᱫᱤ ᱵᱟᱝᱠᱷᱟᱱ ᱫᱚ ᱢᱮᱱᱟᱜ ᱠᱷᱟᱱ ᱢᱚᱴᱚᱨ ᱤᱭᱟᱹᱛᱮ ᱫᱟᱬᱟᱱᱟᱭ, ᱥᱟᱭᱠᱮᱞ ᱛᱮ, ᱟᱨ ᱚᱱᱟ ᱚᱱᱠᱟ ᱜᱮ ᱩᱱᱤ ᱟᱹᱥᱩᱞ, ᱩᱱᱤ ᱵᱟᱭ ᱠᱩᱢᱵᱽᱲᱩ ᱠᱟᱱᱟ᱾ ᱩᱱᱤ ᱫᱤᱠᱩ ᱠᱚᱫᱚ ᱢᱮᱱ ᱢᱮ ᱠᱩᱢᱵᱽᱲᱩ ᱠᱟᱛᱮ ᱟᱹᱥᱩᱞᱚᱜᱼᱟ᱾ ᱟᱵᱚ ᱫᱚ ᱚᱱᱟ ᱤᱭᱟᱹ ᱫᱚ ᱫᱷᱟᱱᱫᱟ ᱫᱚ ᱟᱵᱚᱣᱟᱜ ᱫᱚ᱾ ᱟᱵᱚ ᱫᱚ ᱟᱢᱟᱜ ᱫᱟᱲᱮ ᱢᱮᱱᱟᱜ ᱠᱷᱟᱱ ᱫᱚ, ᱟᱢ ᱵᱩᱫᱽᱫᱷᱤ ᱢᱮᱱᱟᱜ ᱠᱷᱟᱱ ᱫᱚ, ᱟᱢ ᱵᱤᱡᱽᱱᱮᱥ ᱢᱮ, ᱡᱟᱦᱟᱱᱟᱜ, ᱚᱱᱟ ᱛᱮᱦᱚᱸ ᱚᱥᱩᱵᱤᱫᱷᱟ᱾ ᱟᱵᱚ ᱵᱤᱡᱽᱱᱮᱥ ᱥᱮᱫ ᱱᱤᱛᱚᱜ ᱟᱵᱚ ᱦᱚᱲ ᱵᱟᱠᱚ, ᱫᱚᱠᱟᱱ ᱵᱮᱱᱟᱣ, ᱫᱚᱠᱟᱱ ᱫᱚ ᱟᱹᱰᱤ ᱵᱟᱝᱟ, ᱱᱤᱛᱚᱜ ᱢᱟ ᱢᱟᱱᱮ ᱜᱤᱫᱽᱨᱟᱹ ᱯᱟᱲᱦᱟᱣ ᱜᱮ ᱵᱮᱥᱴᱷᱤᱠ ᱯᱟᱲᱦᱟᱣ ᱜᱮ ᱵᱟᱭ ᱧᱮᱞᱚᱜ ᱠᱟᱱᱟ᱾ ᱡᱟᱦᱟᱸ ᱞᱮᱠᱟ ᱫᱤᱱ ᱠᱟᱞᱚᱢ ᱧᱮᱞ ᱞᱮᱱᱟ ᱫᱚ MPC ᱨᱮ ᱚᱞᱪᱤᱠᱤ ᱛᱮ ᱡᱮᱛᱮ ᱵᱟᱹᱱᱩᱜ ᱠᱚᱣᱟ, ᱢᱤᱫᱴᱮᱱ ᱯᱷᱮᱞ ᱮᱱᱟ ᱠᱚ, ᱚᱱᱠᱟ ᱠᱤᱪᱷᱩ ᱧᱮᱞᱚᱜ ᱠᱟᱱᱟ᱾ ᱢᱟᱱᱮ ᱪᱮᱫ ᱱᱚᱣᱟ? ᱟᱫᱚ MPC ᱚᱞᱪᱤᱠᱤ ᱛᱮᱠᱚ ᱯᱷᱮᱞ ᱟᱠᱟᱱᱟ? ᱦᱳᱭ, ᱫᱤᱱ ᱠᱟᱞᱚᱢ ᱪᱟᱞᱟᱣᱮᱱ ᱥᱮᱨᱢᱟ ᱡᱟᱦᱟᱸ ᱛᱟᱦᱮᱸ ᱠᱟᱱᱟ᱾ ᱟᱫᱚ ᱩᱱᱤ ᱛᱟᱦᱚᱞᱮ ᱵᱟᱵᱟ, ᱩᱱᱤ ᱵᱟᱭ ᱪᱮᱫ ᱟᱠᱟᱫ ᱩᱱᱤ᱾ ᱡᱩᱫᱤ ᱟᱠᱚ ᱢᱟᱥᱴᱟᱨ ᱠᱚ ᱚᱞᱪᱤᱠᱤ ᱛᱮᱠᱚ ᱵᱟᱰᱟᱭᱟ, ᱟᱨ ᱚᱞᱪᱤᱠᱤ ᱠᱚ ᱯᱟᱲᱦᱟᱣᱮᱫ ᱠᱚᱣᱟ, ᱟᱨ ᱩᱱᱤ ᱚᱞᱪᱤᱠᱤ ᱛᱮ ᱵᱟᱭ ᱚᱞ ᱫᱟᱲᱮᱭᱟᱜ ᱠᱷᱟᱱ ᱩᱱᱤ ᱫᱚ ᱯᱚᱲᱟᱭ ᱯᱷᱮᱞᱚᱜᱼᱟᱭ ᱩᱱᱤ ᱫᱚ᱾ ᱪᱮᱫ ᱠᱟᱨᱚᱱ ᱦᱩᱭᱩᱜ ᱠᱟᱱᱟ? ᱟᱫᱚ ᱥᱤᱨᱤᱭᱟᱥᱱᱮᱥ ᱵᱟᱹᱱᱩᱜ ᱛᱟᱭᱟ ᱩᱱᱤ᱾ ᱦᱮᱸ᱾ ᱥᱤᱨᱤᱭᱟᱥᱱᱮᱥ ᱫᱚ ᱪᱤᱠᱤ ᱪᱮᱫᱚᱜ ᱫᱚ ᱵᱟᱹᱱᱩᱜ᱾ ᱚᱱᱟ ᱦᱤᱥᱟᱹᱵ ᱛᱮ ᱩᱱᱤ ᱯᱷᱮᱞᱚᱜ ᱠᱟᱱᱟ᱾ ᱟᱨ ᱵᱟᱝᱠᱷᱟᱱ ᱚᱞ ᱪᱤᱠᱤ ᱫᱚ ᱦᱚᱭᱛᱳ ᱞᱚᱜᱚᱱ ᱵᱟᱢ ᱯᱟᱲᱦᱟᱣ ᱫᱟᱲᱮᱭᱟᱜ ᱨᱮᱦᱚᱸ, ᱚᱞ ᱫᱚᱢ ᱚᱞ ᱫᱟᱲᱮᱭᱟᱜᱼᱟ᱾ I think easier Ol Chiki than Hindi. ᱤᱧ ᱱᱤᱡᱮᱧ ᱚᱱᱩᱵᱷᱚᱵᱟ᱾ ᱟᱫᱚ ᱠᱷᱟᱹᱛᱤᱨ ᱛᱮ ᱟᱢᱟᱜ ᱡᱩᱫᱤ ᱟᱢ ᱰᱮᱞᱤ ᱡᱩᱫᱤᱢ ᱯᱟᱲᱦᱟᱜ ᱠᱷᱟᱱ, ᱫᱤᱱᱮᱢ ᱯᱟᱲᱦᱟᱜ ᱠᱷᱟᱱ, ᱛᱟᱦᱚᱞᱮ ᱟᱢ ᱫᱚ ᱨᱤᱰᱤᱝ ᱦᱚᱸᱢ ᱦᱮᱣᱟ ᱠᱮᱭᱟ ᱟᱨ ᱚᱞ ᱦᱚᱸ᱾ ᱱᱚᱣᱟ ᱦᱩᱭᱩᱜ ᱠᱟᱱᱟ᱾ ᱟᱨ ᱱᱤᱛ ᱫᱚ ᱤᱧᱟᱹᱜ ᱢᱮᱱ ᱫᱚ ᱡᱚᱠᱷᱚᱱ ᱱᱤᱭᱩ ᱮᱰᱩᱠᱮᱥᱚᱱ ᱯᱚᱞᱤᱥᱤ ᱨᱮ ᱟᱵᱚᱣᱟᱜ ᱪᱤᱠᱤᱛᱮ ᱟᱵᱚᱣᱟᱜ ᱡᱟᱱᱟᱢ ᱨᱚᱲ ᱛᱮᱵᱚᱱ ᱯᱟᱲᱦᱟᱣᱟ 8 ᱠᱞᱟᱥ ᱠᱷᱚᱱ ᱤᱭᱟᱹ ᱫᱷᱟᱹᱵᱤᱡ, ᱚᱱᱟ ᱥᱚᱨᱠᱟᱨ ᱤᱢᱯᱞᱤᱢᱮᱱᱴᱟ ᱛᱚᱵᱮ ᱛᱚ᱾ ᱚᱱᱟ ᱥᱚᱨᱠᱟᱨ ᱤᱢᱯᱞᱤᱢᱮᱱᱴ ᱠᱮᱫ ᱵᱟᱝ ᱛᱮ ᱟᱢᱟᱜ ᱯᱨᱟᱭᱵᱷᱮᱴ ᱞᱮᱵᱮᱞ ᱛᱮ, ᱤᱧᱡᱤᱱᱤᱭᱟᱨᱤᱝ ᱞᱮᱵᱮᱞ ᱛᱮ ᱡᱚᱠᱷᱚᱱ ᱯᱟᱲᱦᱟᱜ ᱠᱟᱱᱟ, ᱟᱞᱮ ᱚᱲᱟᱜ ᱨᱮ ᱢᱤᱫᱴᱮᱱ ᱜᱩᱛᱤ ᱛᱟᱦᱮᱸ ᱠᱟᱱᱟ, ᱢᱟᱦᱞᱮ ᱠᱚᱲᱟ᱾ ᱩᱱᱤ ᱜᱩᱛᱤ ᱠᱚᱲᱟ, ᱩᱱᱤ ᱫᱚ ᱚᱞᱪᱤᱠᱤ ᱢᱟᱲᱟᱝ ᱮ ᱪᱮᱫ ᱞᱮᱫᱟ, ᱯᱷᱟᱥᱴ ᱩᱲᱤᱭᱟᱹ ᱠᱚ ᱡᱚᱠᱷᱚᱱ᱾ ᱟᱨ ᱩᱱᱤ ᱚᱸᱰᱮ ᱠᱷᱚᱱ ᱟᱡ, ᱤᱱᱟᱹ ᱛᱟᱭᱚᱢ ᱩᱱᱤ ᱟᱨᱦᱚᱸ ᱟᱞᱮ ᱥᱟᱞᱟᱜ ᱩᱱᱤ ᱟᱨᱦᱚᱸ LP ᱨᱮ ᱵᱷᱚᱨᱛᱤᱭᱮᱱᱟᱭ᱾ ᱛᱤᱱ ᱠᱞᱟᱥ ᱨᱮ LP ᱯᱟᱥ ᱠᱮᱜᱼᱟᱭ ᱟᱞᱮ ᱥᱟᱞᱟᱜ᱾ ᱩᱱᱤ ᱛᱟᱭᱚᱢ ᱛᱮ ᱤᱧ ᱟᱨᱴᱥ ᱤᱧ ᱯᱟᱲᱦᱟᱣ ᱮᱱᱟ, ᱟᱡ ᱥᱟᱭᱮᱱᱥ BJB ᱱᱚᱣᱟ MPC college ᱨᱮ ᱯᱟᱲᱦᱟᱣ ᱮᱱᱟ᱾ ᱛᱚ ᱩᱱᱤ ᱠᱳᱥᱤᱥ ᱛᱟᱦᱮᱸ ᱩᱱᱤ, ᱟᱢ ᱜᱩᱯᱤ ᱜᱩᱯᱤ ᱛᱮ ᱡᱚᱠᱷᱚᱱ ᱟᱢ ᱚᱱᱟᱢ ᱪᱮᱫ ᱮᱜᱼᱟ, ᱟᱵᱚ ᱚᱱᱟ ᱚᱱᱠᱟ ᱨᱤᱡᱷᱟᱹᱣ ᱦᱤᱡᱩᱜᱼᱟ ᱛᱚᱵᱮ ᱛᱚᱢ ᱪᱮᱫᱟ᱾ ᱟᱨ ᱱᱚᱣᱟ ᱫᱚ ᱨᱤᱡᱷᱟᱹᱣ ᱫᱚ ᱦᱩᱭᱩᱜ ᱠᱟᱱᱟ, ᱞᱟᱹᱴᱩ ᱡᱤᱱᱤᱥ ᱦᱩᱭᱩᱜ ᱠᱟᱱᱟ, ᱯᱷᱟᱥᱴ ᱦᱩᱭᱩᱜ ᱠᱟᱱᱟ ᱥᱮᱞᱯᱷ ᱢᱳᱴᱤᱵᱷᱮᱥᱚᱱ᱾ ᱟᱢ ᱱᱤᱡᱮᱛᱮ ᱨᱤᱡᱷᱟᱹᱜ ᱢᱮ, ᱪᱮᱫᱚᱜ ᱢᱮ᱾ ᱟᱨ ᱱᱚᱣᱟ ᱫᱚ, ᱟᱨ ᱤᱱᱟᱹ ᱛᱟᱭᱚᱢ ᱛᱮ ᱴᱤᱪᱟᱨ, ᱤᱱᱟᱹ ᱛᱟᱭᱚᱢ ᱜᱟᱨᱰᱤᱭᱟᱱ᱾ ᱯᱷᱟᱥᱴ ᱜᱟᱨᱰᱤᱭᱟᱱ ᱫᱚ ᱦᱩᱭᱩᱜ ᱠᱟᱱᱟ ᱯᱷᱟᱥᱴ ᱴᱤᱪᱟᱨ᱾ ᱟᱭᱳ ᱵᱟᱵᱟ ᱦᱩᱭᱩᱜ ᱠᱟᱱᱟ ᱮᱛᱚᱦᱚᱵ, ᱟᱭᱳ ᱦᱩᱭᱩᱜ ᱠᱟᱱᱟ ᱯᱷᱟᱥᱴ ᱴᱤᱪᱟᱨ, ᱮᱛᱚᱦᱚᱵ ᱢᱟᱥᱴᱟᱨ ᱫᱚ ᱦᱩᱭᱩᱜ ᱠᱟᱱᱟ ᱟᱭᱳ ᱵᱟᱵᱟ, ᱱᱩᱠᱤᱱ, ᱩᱱᱠᱤᱱᱟᱜ ᱚᱱᱟ ᱦᱚᱸ ᱛᱟᱦᱮᱱ᱾ ᱤᱧ ᱟᱭᱳ ᱵᱟᱵᱟ ᱠᱚ ᱵᱟᱠᱚ ᱯᱟᱲᱦᱟᱣ, ᱤᱧ ᱪᱮᱫ ᱞᱮᱠᱟᱛᱮ ᱯᱟᱲᱦᱟᱣ? ᱤᱧ ᱟᱭᱳᱣᱟᱜ ᱰᱤᱭᱩᱴᱤ ᱛᱟᱦᱮᱸᱭᱟ ᱡᱮ ᱤᱧ ᱱᱩᱭ ᱞᱮᱠᱟᱛᱮ ᱡᱟᱦᱟᱸ ᱞᱮᱠᱟᱛᱮ ᱱᱤᱱᱟᱹᱜ ᱵᱟᱡᱟᱣ ᱛᱮ ᱥᱠᱩᱞᱤᱧ ᱵᱷᱮᱡᱟᱭᱟ᱾ ᱱᱚᱜᱼᱚ ᱱᱚᱝᱠᱟ ᱦᱩᱭᱩᱜ ᱠᱟᱱᱟ᱾ ᱚᱱᱟ ᱦᱤᱥᱟᱹᱵ ᱛᱮ ᱜᱟᱨᱰᱤᱭᱟᱱ ᱴᱷᱮᱱ ᱦᱚᱸ ᱟᱹᱰᱤ ᱥᱮᱬᱟ ᱨᱮᱥᱯᱚᱱᱥᱤᱵᱤᱞᱤᱴᱤ ᱢᱮᱱᱟᱜᱼᱟ᱾ ᱪᱮᱫᱠᱟ ᱩᱱᱠᱩ ᱟᱹᱰᱤ ᱟᱹᱰᱤ ᱥᱟᱨᱦᱟᱣ᱾